ᱥᱟᱱᱟᱢ ᱠᱚ ᱱᱤᱭᱟᱹ ANH news ᱵᱮᱱᱟᱨ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱯᱮ ᱴᱷᱮᱱ ᱱᱟᱣᱟ ᱠᱷᱚᱵᱚᱨ᱾ ᱠᱤᱥᱟᱱᱜᱚᱸᱡᱽ ᱨᱮ ᱢᱤᱫᱴᱮᱱ ᱵᱟᱭᱴᱷᱚᱠ ᱦᱩᱭ ᱞᱮᱱᱟ, ᱢᱤᱴᱤᱝ ᱵᱟᱭᱴᱷᱚᱠ ᱞᱮᱫᱟ ᱠᱚ ᱢᱟᱨᱟᱝ ᱜᱚᱢᱠᱮ ᱥᱟᱞᱠᱷᱟᱱ ᱢᱩᱨᱢᱩ ᱫᱣᱟᱨᱟ ᱛᱮ᱾ ᱚᱸᱰᱮ ᱟᱭᱢᱟ ᱞᱮᱠᱟᱱᱟᱜ ᱥᱟᱢᱟᱡᱤᱠ ᱪᱟᱨᱪᱟ ᱦᱩᱭᱱᱟ᱾ ᱟᱨ 30 ᱡᱩᱱ ᱠᱳᱞᱠᱟᱛᱟ ᱪᱟᱹᱞᱩ ᱦᱚᱸ ᱦᱚᱦᱚ ᱦᱩᱭᱱᱟ᱾ ᱛᱚ ᱚᱱᱟ ᱥᱟᱶ ᱥᱟᱶᱛᱮ ᱟᱭᱢᱟ ᱞᱮᱠᱟᱱ ᱠᱟᱛᱷᱟᱭ ᱨᱚᱲ ᱠᱮᱫᱟ ᱥᱟᱢᱟᱡᱤᱠ᱾ ᱟᱨ ᱱᱤᱭᱟᱹ ᱠᱟᱛᱷᱟᱭ ᱢᱮᱱ ᱠᱟᱫᱟ ᱡᱮ ᱵᱚᱞᱮ ᱟᱛᱳ ᱨᱮᱫᱚ ᱢᱟᱹᱡᱷᱤ ᱵᱟᱵᱟ ᱢᱤᱫᱴᱮᱱ ᱤᱧᱡᱤᱱ ᱨᱮᱱᱟᱜ ᱤᱧᱡᱤᱱ ᱠᱟᱱᱟ, ᱟᱨ ᱟᱛᱳ ᱢᱚᱬᱮ ᱦᱚᱲ ᱫᱚ ᱢᱤᱫᱴᱮᱱ ᱰᱟᱵᱟ ᱠᱟᱱᱟ᱾ ᱚᱱᱟ ᱠᱚ ᱠᱟᱛᱷᱟ ᱢᱮᱱᱛᱮ ᱥᱮ ᱟᱭᱢᱟ ᱞᱮᱠᱟᱱᱟᱜ ᱪᱟᱨᱪᱟᱭ ᱫᱚᱦᱚ ᱠᱮᱫᱟ᱾ ᱫᱮᱞᱟ ᱚᱱᱟ ᱠᱟᱛᱷᱟ ᱵᱚᱱ ᱟᱸᱡᱚᱢ ᱮᱫᱟ᱾ ᱟᱨ ᱫᱮᱞᱟ ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ, ᱡᱟᱫᱟ ᱥᱮ ᱡᱟᱫᱟ ᱢᱚᱡᱽ ᱢᱚᱡᱽ ᱠᱟᱛᱷᱟ ᱠᱚᱢᱮᱱᱴ ᱯᱮ᱾ ᱢᱟ ᱛᱚᱵᱮ ᱧᱮᱞ ᱛᱟᱵᱚᱱ ᱯᱮ ᱥᱚᱢᱟᱪᱟᱨ ᱟᱨ ᱟᱸᱡᱚᱢ ᱛᱟᱵᱚᱱ ᱯᱮ ᱠᱷᱚᱵᱚᱨ᱾ ᱞᱮᱠᱤᱱ ᱦᱚᱲ ᱵᱚ ᱡᱩᱢᱤᱫᱚᱜᱼᱟ, ᱦᱟᱥᱟ ᱵᱚ ᱵᱟᱧᱪᱟᱣᱟ, ᱵᱷᱟᱥᱟ ᱵᱚ ᱵᱟᱧᱪᱟᱣᱟ, ᱡᱟᱹᱛᱤ ᱵᱚ ᱵᱟᱧᱪᱟᱣᱟ, ᱫᱷᱚᱨᱚᱢ ᱵᱚ ᱵᱟᱧᱪᱟᱣᱟ, ᱚᱞᱚᱜ ᱯᱟᱲᱦᱟᱜ ᱜᱤᱫᱽᱨᱟᱹ ᱠᱚᱣᱟᱜ ᱱᱚᱠᱨᱤ, ᱱᱚᱣᱟ ᱞᱟᱹᱜᱤᱫ ᱛᱮᱫᱚ ᱵᱟᱠᱚ ᱢᱤᱴᱤᱝ ᱟᱠᱟᱫ᱾ ᱟᱫᱚ ᱩᱭᱦᱟᱹᱨ ᱯᱮ, ᱡᱮᱛᱮ ᱟᱹᱛᱩ ᱨᱮᱜᱮ ᱥᱟᱸᱜᱮ ᱟᱹᱫᱤᱵᱟᱹᱥᱤ ᱪᱮ ᱥᱟᱱᱛᱟᱲ ᱢᱮᱱᱟᱜ ᱠᱚᱣᱟ᱾ ᱟᱨ ᱟᱹᱛᱩ ᱨᱤᱱᱤᱡ ᱠᱮᱯᱴᱮᱱ, ᱦᱮᱰᱢᱟᱥᱴᱚᱨ, ᱤᱧᱡᱤᱱ ᱫᱚ ᱢᱟᱹᱡᱷᱤ ᱵᱟᱵᱟ ᱜᱮ᱾ ᱤᱧᱡᱤᱱ ᱠᱟᱱᱟᱭ ᱪᱮ ᱵᱟᱝ ᱜᱮ? ᱤᱧᱡᱤᱱ ᱠᱟᱱ ᱜᱮᱭᱟᱭ᱾ ᱟᱨ ᱟᱯᱮ ᱫᱚ ᱰᱟᱵᱟ ᱠᱟᱱᱟ ᱯᱮ᱾ ᱴᱷᱤᱠ ᱜᱮᱭᱟ᱾ ᱟᱫᱚ ᱤᱧᱡᱤᱱ ᱡᱩᱫᱤ ᱦᱟᱺᱰᱤ ᱧᱩ ᱠᱟᱛᱮ ᱵᱩᱞ ᱠᱚᱜᱼᱟᱭ, ᱫᱟᱢᱯᱟ ᱫᱟᱲᱟᱝ, ᱢᱟᱱᱮ ᱵᱩᱞ ᱠᱟᱛᱮ ᱵᱷᱤᱸᱫᱟᱹᱲ ᱠᱚᱜᱼᱟᱭ, ᱤᱱᱟᱹᱠᱷᱟᱱ ᱰᱟᱵᱟ ᱦᱚᱸ ᱛᱚ ᱰᱟᱵᱟᱞ ᱰᱩᱵᱩᱞ ᱜᱮᱯᱮ ᱛᱟᱦᱮᱱᱟ᱾ तो इंजन ही बुल मतल रहेगा तो डब्बा क्या करेगा? कुछ नहीं करेगा। वो भी बोलेगा, "ᱤᱧ ᱦᱚᱸ ᱢᱤᱫ ᱵᱚᱛᱚᱞ ᱤᱧ ᱧᱩ ᱞᱮᱜᱮ᱾" ᱛᱚ ᱡᱮᱛᱮ ᱟᱹᱛᱩ ᱨᱮᱜᱮ ᱵᱩᱞ ᱢᱟᱛᱟᱞ ᱢᱩᱨᱩᱠ ᱤᱧᱡᱤᱱ ᱜᱮ ᱥᱟᱸᱜᱮ ᱫᱚ ᱢᱮᱱᱟᱜ ᱠᱚᱣᱟ᱾ हाँ कि नहीं, बोलो? ᱥᱟᱹᱦᱤ ᱮᱢ ᱟᱠᱟᱫᱼᱟ᱾ 30 ᱡᱩᱱ ᱫᱮᱞᱟ ᱵᱚᱱ ᱠᱳᱞᱠᱟᱛᱟ ᱵᱨᱤᱜᱮᱰ ᱯᱮᱨᱮᱰ ᱢᱚᱭᱫᱟᱱ ᱨᱮᱵᱚᱱ ᱡᱟᱣᱨᱟᱜᱼᱟ᱾ ᱛᱚ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ ᱦᱚᱸ ᱦᱮᱸᱫᱮ ᱦᱚᱲ ᱠᱚᱭ ᱢᱮᱛᱟ ᱠᱚᱣᱟ, "ᱫᱮᱞᱟ ᱵᱚᱱ ᱠᱳᱞᱠᱟᱛᱟ", ᱢᱟᱱᱮ ᱟᱢᱮᱨᱤᱠᱟ ᱨᱮᱭᱟᱜ ᱠᱳᱞᱠᱟᱛᱟ, ᱚᱱᱟ ᱫᱚ ᱧᱩᱛᱩᱢ ᱠᱟᱱᱟ ᱣᱟᱥᱤᱝᱴᱚᱱ, ᱢᱟᱱᱮ ᱟᱢᱮᱨᱤᱠᱟ ᱨᱮᱭᱟᱜ ᱨᱟᱡᱽᱫᱷᱟᱱᱤ᱾ ᱫᱮᱞᱟ ᱵᱚᱱ ᱠᱳᱞᱠᱟᱛᱟ, ᱢᱮᱛᱟ ᱠᱚᱣᱟ, ᱦᱮᱸᱫᱮ ᱦᱚᱲ ᱠᱚ ᱡᱟᱣᱨᱟᱜᱼᱟ ᱵᱚ, ᱡᱮᱛᱮᱧ ᱡᱤᱛᱠᱟᱹᱨ ᱯᱮᱭᱟ᱾ ᱟᱨ ᱛᱟᱹᱨᱤᱠᱷ ᱮ ᱮᱢᱟᱫ ᱠᱚᱣᱟ 28 ᱟᱜᱚᱥᱴ 1963᱾ 1963, ᱦᱮᱸᱫᱮ ᱦᱚᱲ ᱠᱚ ᱧᱮᱯᱮᱞ ᱮᱱᱟ, ᱠᱚᱠᱚᱭᱚᱜ ᱮᱱᱟ ᱠᱚ, ᱪᱚᱯᱚᱴᱮᱫ ᱮᱱᱟ ᱠᱚ᱾ ᱮᱭᱟ, ᱢᱤᱫ ᱦᱚᱲᱮ ᱢᱮᱱᱮᱜᱼᱟ, "ᱫᱮᱞᱟ ᱵᱚᱱ ᱠᱳᱞᱠᱟᱛᱟ, ᱡᱟᱣᱨᱟ ᱞᱮᱱᱠᱷᱟᱱ ᱵᱚ ᱡᱤᱛᱠᱟᱹᱨᱚᱜᱼᱟ ᱵᱚ, ᱯᱷᱩᱨᱜᱟᱹᱞᱚᱜᱼᱟ ᱵᱚ, ᱟᱡᱟᱫᱚᱜᱼᱟ ᱵᱚ᱾" ᱟᱫᱚ ᱠᱚ ᱢᱮᱱᱟ, "ᱟᱡᱟᱫ ᱫᱟᱲᱮᱭᱟᱵᱚᱱ ᱪᱮ? 300 ᱥᱟᱞ ᱜᱟᱱ ᱦᱩᱭᱮᱱᱟ, ᱟᱵᱚ ᱢᱟ ᱥᱮᱛᱟ ᱥᱩᱠᱨᱤ ᱞᱮᱠᱟ ᱜᱮ ᱢᱮᱱᱟᱜ ᱵᱚᱱᱟ᱾" ᱟᱫᱚ ᱠᱚ ᱩᱭᱦᱟᱹᱨ ᱠᱮᱫᱟ, ᱫᱮᱞᱟ ᱵᱚᱱ ᱢᱮᱱᱮᱜᱼᱟ, ᱠᱳᱞᱠᱟᱛᱟ ᱵᱚ ᱥᱮᱱ ᱞᱮᱱᱠᱷᱟᱱ ᱵᱚ ᱡᱤᱛᱠᱟᱹᱨᱚᱜᱼᱟ᱾ ᱛᱟᱭᱚᱢ ᱡᱮᱛᱮ ᱦᱮᱸᱫᱮ ᱦᱚᱲ ᱟᱢᱮᱨᱤᱠᱟ ᱨᱮᱱ ᱠᱚ ᱥᱮᱱ ᱮᱱᱟ᱾ ᱱᱩᱱᱟᱹᱜ ᱥᱟᱸᱜᱮ ᱠᱚ ᱡᱟᱣᱨᱟᱭᱮᱱᱟ, ᱫᱷᱟᱹᱨᱛᱤ ᱨᱮ ᱩᱱᱟᱹᱜ ᱦᱚᱲ ᱚᱠᱟ ᱨᱮᱦᱚᱸ ᱢᱟᱲᱟᱝ ᱵᱟᱠᱚ ᱡᱟᱣᱨᱟ ᱞᱮᱱᱟ᱾ ᱡᱟᱣᱨᱟᱭᱮᱱ ᱠᱷᱟᱱ ᱠᱚ, ᱠᱚᱠᱚᱭᱚᱜ ᱮᱱᱟ ᱠᱚ, ᱵᱟᱵᱟ ᱠᱚ ᱢᱮᱱᱟ, ᱟᱹᱰᱤ ᱰᱷᱮᱨ ᱦᱚᱲ ᱠᱚ ᱦᱮᱡ ᱮᱱᱟ᱾ ᱛᱟᱭᱚᱢ ᱰᱟᱠᱛᱟᱨ ᱢᱟᱨᱴᱤᱱ ᱞᱩᱛᱷᱟᱨ ᱠᱤᱝ ᱪᱮᱛᱟᱱ ᱠᱷᱚᱱ ᱮ ᱢᱮᱛᱟ ᱠᱚᱣᱟ, "ᱱᱤᱛ ᱫᱚᱵᱚ ᱡᱤᱛᱠᱟᱹᱨᱚᱜ ᱜᱮᱭᱟ᱾" ᱛᱟᱹᱞᱤ ᱠᱚ ᱢᱟᱨᱟᱣ ᱠᱮᱜᱼᱟ ᱥᱮ᱾ ᱪᱮᱫᱟᱜ ᱠᱚ ᱡᱤᱛᱠᱟᱹᱨᱚᱜᱼᱟ? ᱮᱠ ᱱᱚᱢᱵᱚᱨ ᱨᱮ ᱢᱮᱛᱟ ᱠᱚᱣᱟ, ᱟᱨᱟᱜ ᱦᱚᱲ ᱠᱚᱣᱟᱜ ᱪᱮ ᱮᱥᱮᱞ ᱦᱚᱲ ᱠᱚᱣᱟᱜ ᱢᱟᱭᱟᱢ ᱦᱚᱸ ᱟᱨᱟᱜ ᱜᱮᱭᱟ᱾ ᱟᱵᱚ ᱦᱮᱸᱫᱮ ᱦᱚᱲ ᱠᱚᱣᱟᱜ ᱢᱟᱭᱟᱢ ᱦᱚᱸ ᱟᱨᱟᱜ ᱜᱮᱭᱟ᱾ ᱟᱵᱚ ᱫᱚ ᱡᱮᱛᱮ ᱤᱥᱚᱨ ᱵᱟᱵᱟᱭ ᱵᱮᱱᱟᱣ ᱟᱠᱟᱫ ᱠᱚᱣᱟ, ᱡᱮᱛᱮ ᱵᱚ ᱥᱚᱢᱟᱱ ᱜᱮᱭᱟ᱾ ᱮᱥᱮᱞ ᱦᱚᱲ ᱦᱚᱸ ᱦᱮᱸᱫᱮ ᱦᱚᱲ ᱦᱚᱸ ᱢᱟᱭᱟᱢ ᱢᱤᱫ ᱜᱮᱭᱟ, ᱟᱨᱟᱜ ᱜᱮᱭᱟ᱾ ᱛᱚ ᱡᱮᱛᱮ ᱦᱚᱲ ᱞᱟᱹᱜᱤᱫ ᱜᱮ ᱱᱮᱭᱟᱭ ᱟᱨ ᱚᱫᱷᱤᱠᱟᱨ ᱢᱮᱱᱟᱜᱼᱟ, ᱞᱮᱠᱤᱱ ᱵᱟᱵᱚ ᱡᱩᱢᱤᱫ ᱞᱮᱱᱛᱮ ᱟᱵᱚᱣᱟᱜ ᱫᱟᱹᱵᱤ ᱟᱸᱡᱚᱢ ᱥᱮ ᱥᱟᱸᱜᱮ ᱵᱩᱡᱷᱟᱹᱣ ᱠᱮᱫᱟ? ᱥᱟᱨᱱᱟ ᱫᱷᱚᱨᱚᱢ ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱟᱹᱫᱤᱵᱟᱹᱥᱤ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱟᱹᱫᱤᱵᱟᱹᱥᱤ ᱨᱟᱥᱴᱨᱤᱭᱚ ᱱᱮᱛᱟ ᱥᱟᱞᱠᱷᱟᱱ